ᱯᱚᱪᱷᱤᱢ ᱵᱟᱝᱞᱟ ᱯᱚᱱᱚᱛ ᱵᱤᱨᱵᱷᱩᱢ ᱡᱮᱞᱟ ᱢᱚᱞᱞᱟᱨᱯᱩᱨ ᱨᱮᱭᱟᱜ ᱠᱟᱱᱟᱪᱤ ᱟᱛᱳ ᱨᱮᱱ ᱢᱤᱫ ᱦᱩᱰᱤᱧ ᱜᱤᱫᱟᱹᱨ ᱥᱟᱶᱛᱮ ᱮᱸᱜᱟᱛ ᱛᱮᱫ ᱜᱚᱡ ᱜᱷᱚᱴᱚᱱᱟ ᱨᱮ ᱫᱩᱥᱤ ᱠᱚ ᱠᱚᱰᱨᱟ ᱥᱟᱥᱮᱛ ᱨᱮᱭᱟᱜ ᱫᱟᱹᱵᱤ ᱟᱛᱮᱫ ᱢᱤᱫ ᱢᱟᱨᱟᱝ ᱢᱤᱪᱷᱤᱞ ᱥᱟᱶᱛᱮ ᱡᱚᱢᱮᱞᱟᱭ ᱠᱚ ᱥᱟᱯᱲᱟᱣ ᱞᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱵᱷᱩᱢ ᱡᱮᱞᱟ ᱠᱩᱢᱩᱴ᱾ ᱚᱱᱟ ᱡᱚᱢᱮᱞᱟᱭ ᱫᱚ ᱥᱟᱯᱲᱟᱣ ᱞᱮᱱᱟ ᱢᱚᱞᱞᱟᱨᱯᱩᱨ ᱱᱤᱢᱛᱚᱞᱟ ᱢᱩᱫᱤᱞ ᱰᱟᱹᱦᱤ ᱨᱮ᱾ ᱟᱹᱭᱩᱨ ᱨᱮᱫᱚᱭ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱜᱟᱛᱮ ᱜᱟᱶᱛᱟ ᱠᱚ᱾ ᱠᱷᱚᱵᱚᱨ ᱨᱮ ᱵᱟᱲᱟᱭ ᱠᱟᱱᱟ, ᱯᱟᱨᱚᱢᱮᱱ ᱢᱟᱨᱪ ᱪᱟᱸᱫᱳ ᱨᱮᱭᱟᱜ 28 ᱢᱟᱹᱦᱤᱛ ᱦᱤᱞᱳᱜ ᱠᱟᱱᱟᱪᱤ ᱟᱛᱳ ᱨᱮᱱ ᱵᱤᱡᱚᱭ ᱦᱟᱸᱥᱫᱟ ᱨᱮᱱ ᱚᱲᱟᱜ ᱮᱨᱟ ᱥᱩᱢᱤ ᱦᱟᱸᱥᱫᱟ ᱟᱨ ᱦᱩᱰᱤᱧ ᱠᱚᱲᱟ ᱜᱤᱫᱟᱹᱨ ᱫᱤᱯᱩ ᱦᱟᱸᱥᱫᱟ ᱫᱚ ᱦᱤᱸᱥᱟᱹᱞᱤᱭᱟᱹᱣᱟᱜ ᱛᱤ ᱛᱮ ᱡᱤᱣᱤ ᱱᱟᱥᱟᱣᱮᱱ ᱛᱟᱹᱠᱤᱱᱟ᱾ ᱮᱱᱦᱤᱞᱳᱜ ᱜᱮ ᱥᱟᱱᱛᱟᱲ ᱥᱚᱝᱜᱚᱴᱷᱚᱱ ᱠᱚ ᱫᱩᱥᱤ ᱠᱚᱴᱟᱵ ᱵᱟᱪᱷᱟᱣ ᱠᱟᱛᱮ ᱠᱚᱰᱨᱟ ᱥᱟᱥᱮᱛ ᱮᱢᱟᱭ ᱞᱟᱹᱭᱛᱮ ᱥᱚᱲᱚᱠ ᱠᱚ ᱡᱟᱸᱜᱮ ᱞᱮᱫᱟ᱾ ᱠᱷᱚᱵᱚᱨ ᱨᱮ ᱵᱟᱲᱟᱭ ᱠᱟᱱᱟ, ᱫᱩᱥᱤ ᱫᱚᱭ ᱜᱨᱮᱯᱛᱟᱨ ᱟᱠᱟᱱᱟ᱾ ᱩᱱᱤ ᱫᱩᱥᱤ ᱠᱚᱰᱨᱟ ᱥᱟᱥᱮᱛ ᱮᱢᱟᱭ ᱞᱟᱹᱜᱤᱫ ᱜᱮ ᱦᱚᱞᱟ ᱫᱚᱢᱮᱞ ᱫᱚᱢᱮᱞ ᱦᱚᱲ ᱨᱟᱸᱜᱟᱣᱱᱟ ᱡᱚᱢᱮᱞᱟᱭ ᱨᱮᱠᱚ ᱥᱮᱞᱮᱫ ᱞᱮᱱᱟ᱾ ᱪᱚᱞᱚ ᱮᱱᱠᱷᱟᱱ আজকে মূলত আমরা যে অবরোধটা করেছি, আপনারা কম বেশি মনে হয় জানেন যে মল্লারপুর সংলগ্ন এলাকায় কানাচি গ্রাম, এই আদিবাসী গ্রামে সুমি হাঁসদা বলে একটা আদিবাসী মহিলা, তাকে এবং তার সত্ত্ব সহ তার ছোট বাচ্চাটা দীপু হাঁসদা, ম্যাক্সিমাম 7-8 বছর বয়স হবে, তাদেরকে পিটিয়ে মেরে দেওয়া হয়েছে। মানে তার সুমি হাঁসদাকে মারার পর তার বাচ্চা প্রমাণ লোপাটের জন্য তার ছোট বাচ্চা দীপু হাঁসদাকে পিটিয়ে মেরে দেওয়া হয়েছে। ᱪᱚᱞᱚ ᱮᱱᱠᱷᱟᱱ ᱵᱤᱨᱵᱷᱩᱢ ᱡᱮᱞᱟ ᱯᱟᱨᱜᱟᱱᱟ ᱢᱟᱱᱚᱛᱟᱱ ᱜᱷᱟᱥᱤᱨᱟᱢ ᱵᱟᱹᱵᱩ ᱴᱷᱮᱱ ᱠᱷᱚᱱ ᱜᱮ ᱚᱸᱰᱮᱱᱟᱜ ᱚᱲᱮ ᱚᱲᱯᱟᱛ ᱵᱚᱱ ᱵᱟᱲᱟᱭ ᱞᱮᱜᱮ᱾ ᱛᱮᱦᱮᱧ ᱫᱚ ᱦᱟᱸᱜ ᱯᱨᱚᱛᱤᱵᱟᱫ ᱥᱮ ᱵᱤᱠᱠᱷᱳᱵᱷ ᱢᱤᱪᱷᱤᱞ ᱛᱟᱦᱮᱸ ᱠᱟᱱᱟ᱾ ᱟᱪᱪᱷᱟ᱾ ᱦᱮᱸ᱾ ᱢᱚᱴᱟᱢᱩᱴᱤ 4-5 ᱦᱟᱡᱟᱨ ᱦᱚᱲ ᱦᱟᱸᱜ ᱞᱮ ᱡᱚᱲᱚ ᱞᱮᱱᱟ, ᱡᱟᱣᱨᱟ ᱞᱮᱱᱟ᱾ ᱦᱮᱸ᱾ ᱟᱫᱚ ᱱᱚᱣᱟ ᱜᱮ ᱦᱟᱸᱜ ᱯᱨᱚᱛᱤᱵᱟᱫ ᱢᱤᱪᱷᱤᱞ ᱠᱷᱚᱡ ᱢᱤᱫᱴᱟᱝ ᱢᱮᱥᱮᱡᱽ ᱮᱢ ᱦᱩᱭᱱᱟ᱾ ᱦᱮᱸ᱾ ᱡᱟᱦᱟᱸᱭ ᱥᱟᱵ ᱟᱠᱟᱱᱟᱭ ᱫᱳᱥᱤ ᱵᱮᱠᱛᱤ, ᱟᱪᱪᱷᱟ᱾ ᱩᱱᱤ ᱫᱨᱤᱥᱴᱟᱱᱛᱚᱢᱩᱞᱚᱠ ᱥᱟᱡᱟ ᱥᱮ ᱯᱷᱟᱸᱥᱤ ᱦᱩᱭᱩᱜ ᱛᱟᱭ ᱢᱟ᱾ ᱦᱮᱸ, ᱦᱮᱸ᱾ ᱟᱨᱚ ᱱᱩᱭ ᱥᱚᱸᱜᱮ ᱡᱟᱦᱟᱸᱭ ᱡᱟᱦᱟᱸᱭ ᱡᱚᱲᱤᱛᱚ ᱢᱮᱱᱟᱜ ᱠᱚᱣᱟ, ᱢᱤᱫᱴᱟᱝ ᱛᱚᱫᱚᱱᱛᱚ, ᱢᱟᱱᱮ ᱥᱚᱴᱷᱤᱠ ᱛᱚᱫᱚᱱᱛᱚ ᱦᱩᱭ ᱦᱚᱪᱚᱣᱟᱜ᱾ ᱦᱮᱸ᱾ ᱟᱨᱚ ᱡᱩᱫᱤ ᱦᱮᱱᱟᱜ ᱠᱚ ᱫᱳᱥᱤ ᱵᱮᱠᱛᱤ ᱥᱟᱹᱨᱤ ᱜᱮ ᱜᱨᱮᱯᱛᱟᱨᱚᱜ ᱢᱟᱠᱚ᱾ ᱟᱨ ᱡᱟᱦᱟᱸᱭ ᱫᱳᱥᱤ ᱠᱟᱱᱟᱭ ᱩᱱᱤ ᱫᱚ ᱥᱟᱵ ᱦᱚᱪᱚ ᱠᱟᱱᱟ, ᱪᱮᱫ ᱛᱟᱭ ᱩᱱᱤ ᱫᱚ? ᱚᱞᱨᱮᱰᱤ ᱥᱟᱵ ᱟᱠᱟᱱᱟᱭ᱾ ᱚᱱᱟ ᱥᱟᱶᱛᱮ ᱦᱚᱲ ᱠᱚᱲᱟ ᱦᱚᱸ ᱢᱤᱫᱴᱤᱡ ᱥᱟᱵ ᱟᱠᱟᱱᱟᱭ, ᱦᱮᱸ᱾ ᱚᱱᱟ ᱥᱟᱶᱛᱮ ᱦᱚᱲ ᱠᱚᱲᱟ ᱢᱤᱫᱴᱤᱡ ᱥᱟᱵ ᱟᱠᱟᱱᱟᱭ, ᱰᱟᱢᱵᱮᱞ ᱴᱩᱰᱩ, ᱪᱩᱱᱠᱟ ᱠᱚ ᱢᱮᱛᱟᱭᱟ, ᱪᱩᱱᱠᱟ ᱴᱩᱰᱩ ᱚᱨᱯᱷᱮ ᱰᱟᱢᱵᱮᱞ᱾ ᱟᱪᱪᱷᱟ, ᱪᱮᱫ ᱠᱚ ᱞᱟᱹᱭᱫᱟ ᱚᱱᱟ ᱜᱷᱚᱴᱚᱱᱟ ᱨᱮ ᱪᱮᱫ ᱨᱮᱱᱟᱜ ᱵᱤᱵᱟᱹᱫ ᱛᱟᱦᱮᱸ ᱠᱟᱱ ᱛᱟᱠᱚᱣᱟ? ᱜᱷᱚᱴᱚᱱᱟ ᱫᱚ ᱱᱚᱣᱟ ᱫᱚ ᱦᱟᱸᱜ ᱡᱟᱦᱟᱸ ᱱᱩᱭ ᱤᱭᱟᱹ ᱞᱟᱹᱭᱮᱫ ᱠᱟᱱᱟ ᱟᱥᱟᱢᱤ, ᱩᱱᱤ ᱫᱚ ᱵᱟᱝᱢᱟᱭ ᱞᱟᱹᱭᱮᱫ ᱠᱟᱱᱟ ᱱᱩᱭ ᱦᱚᱲ ᱜᱚᱜᱚ ᱦᱚᱲ ᱥᱚᱸᱜᱮ 3 ᱵᱚᱪᱷᱚᱨ ᱠᱷᱚᱱ ᱥᱟᱹᱜᱟᱹᱭ ᱛᱟᱦᱮᱸ ᱞᱮᱱ ᱛᱟᱭᱟ᱾ ᱟᱪᱪᱷᱟ᱾ ᱟᱫᱚ 3 ᱵᱚᱪᱷᱚᱨ ᱠᱷᱚᱱ ᱥᱟᱹᱜᱟᱹᱭ ᱛᱟᱦᱮᱸ ᱞᱮᱱ ᱛᱟᱭᱟ, ᱡᱚᱛᱚ ᱚᱲᱟᱜ ᱥᱚᱝᱥᱟᱨᱮ ᱧᱮᱞᱮᱫ ᱛᱟᱦᱮᱱᱟ, ᱡᱚᱛᱚᱱᱟᱜ ᱱᱚᱝᱠᱟᱭ ᱞᱟᱹᱭᱮᱫᱟ᱾ ᱟᱨ ᱩᱱᱤ ᱜᱚᱜᱚ ᱦᱚᱲ ᱫᱚ ᱟᱵᱟᱨ ᱵᱟᱨᱭᱟ ᱢᱩᱥᱞᱟᱹ ᱵᱟᱵᱟ ᱦᱚᱲ ᱥᱚᱸᱜᱮ ᱨᱚᱲᱮᱫ ᱛᱟᱦᱮᱸᱫ ᱥᱮ ᱥᱟᱹᱜᱟᱹᱭᱮᱫ ᱛᱟᱦᱮᱸᱫ᱾ ᱟᱪᱪᱷᱟ᱾ ᱟᱫᱚ ᱩᱱᱤ ᱫᱚ ᱧᱤᱫᱟᱹᱭ ᱯᱷᱳᱱᱟᱭᱟ, ᱮᱱᱜᱮᱡᱮ ᱧᱟᱢᱮᱭᱟ᱾ ᱟᱫᱚ ᱩᱱᱤ ᱫᱚ ᱱᱤᱡᱮᱨ ᱟᱭᱳ ᱞᱮᱠᱟ ᱢᱚᱱᱮ ᱠᱟᱛᱮᱫ ᱡᱮ ᱟᱢ ᱮᱴᱟᱜ ᱦᱚᱲ ᱥᱚᱸᱜᱮ ᱥᱟᱹᱜᱟᱹᱭᱟᱢ ᱪᱮᱫᱟᱜ? ᱚᱱᱟ ᱟᱠᱨᱳᱥ ᱛᱮᱜᱮ ᱩᱱᱤ ᱫᱚ, ᱨᱟᱸᱜᱟᱣ ᱛᱮᱜᱮ ᱩᱱᱤ ᱫᱚᱭ ᱜᱚᱡ ᱟᱠᱟᱫᱮᱭᱟ᱾ ᱚ᱾ ᱱᱚᱜᱼᱚ ᱱᱚᱝᱠᱟ ᱟᱡ ᱮ ᱞᱟᱹᱭ ᱮᱫᱟ᱾ ᱟᱪᱪᱷᱟ᱾ ᱥᱤᱠᱟᱹᱨ ᱟᱠᱟᱱᱟ, ᱦᱮᱸ, ᱜᱚᱡ ᱟᱠᱟᱫᱮ ᱜᱮ᱾ ᱩᱱᱤ ᱜᱚᱜᱚ ᱥᱟᱱᱛᱟᱲ ᱠᱚᱲᱟ ᱠᱟᱱ ᱜᱮᱭᱟ ᱜᱚᱡ? ᱟᱨ ᱡᱟᱦᱟᱸᱭ ᱰᱟᱢᱵᱮᱞ ᱴᱩᱰᱩ, ᱩᱱᱤ ᱫᱚ ᱢᱤᱫᱴᱟᱝ ᱨᱟᱭᱵᱟᱨ ᱞᱮᱠᱟᱭ ᱛᱟᱦᱮᱸ᱾ ᱵᱟᱝ, ᱜᱚᱜᱚᱡ ᱡᱟᱦᱟᱸᱭ ᱢᱩᱞ ᱟᱥᱟᱢᱤ ᱫᱚ ᱚᱠᱚᱭ ᱠᱟᱱᱟ? ᱢᱩᱞ ᱟᱥᱟᱢᱤ ᱡᱟᱦᱟᱸᱭ ᱜᱚᱜᱚᱡᱤᱡ? ᱵᱟᱵᱚᱨ ᱥᱮᱠ, ᱵᱟᱵᱚᱨ ᱥᱮᱠ, ᱵᱟᱵᱚᱨ ᱥᱮᱠ᱾ ᱵᱟᱵᱚᱨ ᱥᱮᱠ᱾ ᱦᱮᱸ, ᱢᱩᱥᱞᱟᱹ ᱠᱚᱲᱟ᱾ ᱟᱪᱪᱷᱟ, ᱟᱪᱪᱷᱟ, ᱩᱱᱤ ᱥᱚᱸᱜᱮ ᱥᱟᱹᱜᱟᱹᱭ ᱛᱟᱦᱮᱸ ᱠᱟᱱ ᱛᱟᱭᱟ᱾ ᱚ᱾ ᱥᱟᱹᱜᱟᱹᱭ ᱛᱟᱦᱮᱸ ᱠᱟᱱ ᱛᱟᱭᱟ᱾ ᱟᱫᱚ ᱟᱡ ᱡᱟᱦᱟᱸᱭ ᱞᱟᱹᱭ ᱮᱫᱟ, ᱵᱟᱝᱢᱟ ᱵᱟᱨ ᱦᱚᱲ ᱜᱮᱞᱤᱧ ᱛᱟᱦᱮᱸ ᱞᱮᱱᱟ, ᱵᱟᱨ ᱦᱚᱲ ᱛᱮᱜᱮᱞᱤᱧ ᱜᱚᱡ ᱟᱠᱟᱫᱮ᱾ ᱦᱮᱸ᱾ ᱟᱨ ᱯᱩᱞᱤᱥ ᱡᱟᱦᱟᱸ ᱠᱚ ᱞᱟᱹᱭᱮᱫᱼᱟ, ᱟᱡ ᱦᱚᱸᱭ ᱞᱟᱹᱭᱮᱫᱼᱟ ᱡᱮ ᱦᱮᱸᱧ ᱫᱟᱞ ᱟᱠᱟᱫᱮ ᱜᱮᱭᱟ, ᱟᱨᱤᱧ ᱜᱚᱡ ᱟᱠᱟᱫ ᱜᱮᱭᱟ᱾ ᱢᱮᱱᱠᱷᱟᱱ ᱜᱤᱫᱽᱨᱟᱹ ᱢᱤᱫ ᱫᱚᱢ ᱫᱟᱞ ᱠᱟᱛᱮᱫ ᱤᱱᱟᱹ ᱜᱤᱫᱽᱨᱟᱹ ᱧᱤᱫᱟᱹ ᱡᱟᱹᱯᱤᱫ ᱚᱠᱛᱮ ᱨᱮ ᱡᱟᱹᱯᱤᱫ ᱦᱚᱵᱚᱨ ᱠᱟᱛᱮᱫ ᱫᱟᱹᱫᱟᱹᱲ ᱠᱟᱱ ᱛᱟᱦᱮᱸᱫ ᱩᱱᱤ ᱜᱚᱜᱚ ᱦᱚᱲ᱾ ᱛᱟᱭᱚᱢ ᱥᱮᱫ ᱠᱷᱚᱡ ᱮ ᱫᱟᱞ ᱠᱮᱫᱮᱭᱟ, ᱚᱱᱟ ᱵᱚᱦᱚᱜ ᱮ ᱫᱟᱞ ᱠᱮᱫᱟ, ᱪᱷᱚᱱᱴᱟ ᱨᱮᱱᱟᱜ ᱱᱚᱣᱟ ᱱᱟᱠᱷᱟ ᱡᱟᱦᱟᱸᱭ ᱜᱤᱫᱽᱨᱟᱹᱭ ᱦᱚᱵᱚᱨ ᱞᱮᱫᱮ ᱵᱟᱝ, ᱜᱤᱫᱽᱨᱟᱹ ᱴᱷᱮᱱ ᱚᱱᱟ ᱵᱚᱦᱚᱜ ᱯᱟᱲᱟᱣ ᱮᱱᱟ᱾ ᱟᱪᱪᱷᱟ᱾ ᱜᱤᱫᱽᱨᱟᱹ ᱦᱟᱜ ᱵᱚᱦᱚᱜ ᱯᱟᱲᱟᱣ ᱮᱱᱟ᱾ ᱟᱡ ᱦᱚᱸᱭ ᱫᱟᱞ ᱵᱷᱤᱸᱫᱟᱹᱲ ᱠᱮᱫᱮᱭᱟ, ᱜᱤᱫᱽᱨᱟᱹ ᱴᱷᱮᱡ ᱦᱚᱸ ᱯᱟᱲᱟᱣ ᱮᱱᱟ᱾ ᱟᱫᱚ ᱜᱤᱫᱽᱨᱟᱹ ᱫᱚ ᱥᱚᱸᱜᱮ ᱥᱚᱸᱜᱮ ᱰᱮᱛᱷ ᱮᱱᱟ ᱚᱸᱰᱮ ᱜᱮ᱾ ᱟᱨ ᱜᱚᱜᱚ ᱦᱚᱲ ᱫᱚᱭ ᱵᱷᱤᱸᱫᱟᱹᱲ ᱮᱱᱟ᱾ ᱟᱫᱚ ᱫᱩᱠ ᱨᱮᱭᱟᱜ Audio Jungle.